ᱵᱟᱸᱠᱩᱲᱟ ᱡᱮᱞᱟ ᱢᱩᱠᱩᱴᱢᱩᱱᱤᱯᱩᱨ ᱰᱮᱢ ᱠᱷᱚᱱ ᱯᱩᱭᱞᱩ ᱫᱷᱟᱣ ᱠᱚᱝᱥᱟᱵᱚᱛᱤ ᱱᱟᱹᱭ ᱨᱮ ᱱᱤᱭᱟᱹ ᱥᱮᱨᱢᱟ 10,000 ᱠᱤᱭᱩᱥᱮᱠ ᱫᱟᱜ ᱟᱲᱟᱜ ᱦᱩᱭ ᱮᱱᱟ᱾ ᱟᱨ ᱤᱨᱤᱜᱮᱥᱚᱱ ᱰᱤᱯᱟᱨᱴᱢᱮᱱᱴ ᱯᱟᱦᱴᱟ ᱠᱷᱚᱱ ᱵᱟᱰᱟᱭ ᱧᱟᱢ ᱟᱠᱟᱱᱟ ᱡᱮ ᱢᱩᱠᱩᱴᱢᱩᱱᱤᱯᱩᱨ ᱜᱟᱰᱟ ᱨᱮᱱᱟᱜ ᱪᱮᱛᱟᱱ ᱫᱷᱟᱨᱮ, ᱢᱮᱱᱫᱚ ᱯᱩᱨᱩᱞᱤᱭᱟᱹ ᱡᱮᱞᱟ ᱨᱮ ᱟᱹᱰᱤ ᱡᱟᱹᱥᱛᱤ ᱫᱟᱜ ᱡᱟᱹᱲᱤ ᱦᱩᱭ ᱟᱠᱟᱱᱟ᱾ ᱟᱨ ᱚᱱᱟ ᱠᱷᱟᱹᱛᱤᱨ ᱛᱮ ᱢᱩᱠᱩᱴᱢᱩᱱᱤᱯᱩᱨ ᱜᱟᱰᱟ ᱨᱮ ᱟᱹᱰᱤ ᱡᱟᱹᱥᱛᱤ ᱫᱟᱜ ᱵᱚᱞᱚᱱ ᱠᱟᱱᱟ᱾ ᱟᱨ ᱱᱚᱝᱠᱟᱱ ᱦᱟᱞᱚᱛ ᱨᱮ ᱫᱟᱜ ᱵᱟᱝ ᱟᱲᱟᱜ ᱞᱮᱠᱷᱟᱱ ᱜᱟᱰᱟ ᱟᱲᱮ ᱟᱹᱛᱩ ᱫᱟᱲᱮᱭᱟᱜᱼᱟ᱾ ᱟᱨ ᱚᱱᱟ ᱠᱷᱟᱹᱛᱤᱨ ᱜᱮ ᱯᱩᱱᱭᱟ ᱞᱚᱠ ᱜᱮᱴ ᱛᱮ 10,000 ᱠᱤᱭᱩᱥᱮᱠ ᱫᱟᱜ ᱠᱚ ᱟᱲᱟᱜ ᱟᱠᱟᱫᱟ᱾ ᱵᱟᱲᱟᱭ ᱧᱟᱢ ᱟᱠᱟᱱᱟ ᱡᱮ ᱱᱚᱝᱠᱟ ᱜᱮ ᱠᱤᱪᱷᱩ ᱫᱤᱱ ᱫᱟᱜ ᱟᱲᱟᱜ ᱫᱚ ᱛᱟᱦᱮᱱ ᱜᱮᱭᱟ, ᱞᱮᱛᱟᱲ ᱛᱟᱦᱮᱱᱟ᱾ ᱟᱨ ᱱᱚᱣᱟ ᱫᱟᱜ ᱟᱲᱟᱜ ᱵᱟᱵᱚᱫ ᱛᱮ ᱟᱹᱛᱩ ᱟᱹᱛᱩ ᱢᱟᱭᱠᱤᱝ ᱠᱟᱛᱮ ᱦᱚᱲ ᱠᱚ ᱥᱚᱱᱛᱚᱨ ᱟᱠᱟᱫ ᱠᱚᱣᱟ᱾ ᱮᱴᱟᱜ ᱥᱮᱫ ᱡᱩᱫᱤ ᱧᱮᱞ ᱦᱩᱭᱩᱜᱚᱜᱼᱟ, ᱮᱸᱰᱮᱠᱷᱟᱱ ᱠᱚᱝᱥᱟᱵᱚᱛᱤ ᱱᱟᱹᱭ ᱨᱮ ᱫᱟᱜ ᱟᱲᱟᱜ ᱨᱮᱱᱟᱜ ᱢᱚᱱᱮ ᱞᱚᱵᱷᱟᱣ ᱪᱤᱛᱟᱹᱨ ᱧᱮᱞ ᱞᱟᱹᱜᱤᱫ ᱛᱮ ᱧᱮᱧᱮᱞᱤᱭᱟᱹ ᱠᱚᱣᱟᱜ ᱡᱚᱢᱮᱞᱟᱭ ᱦᱚᱸ ᱟᱹᱰᱤ ᱡᱟᱹᱥᱛᱤ ᱟᱠᱟᱱᱟ᱾ দৃশ্য আগে কখনো দেখিনি, এত সুন্দর অপরূপ দৃশ্য এই প্রথমবার দেখছি। এর আগে কতবার এসেছিলেন বলুন? এসেছি দুবার, বাট দেখিনি এরকম, এই প্রথমবার। খুবই ভালো লাগছে। আমরা তো শুনলাম যে এখানে চারটে গেট খোলা হয়েছে, প্রায় 10,000 কিউসেক জল ছাড়া হয়েছে। মনোরম দৃশ্য, অপরূপ দৃশ্য বাঁকুড়ার রানী মুকুটমণিপুরের। এতক্ষণ বৃষ্টি পড়েছিল, তো কিছুই দেখতে পাইনি, তো এখন সব পর্যটকদের ভিড় জমেছে আস্তে আস্তে।